ᱯᱩᱭᱞᱩ ᱨᱮ ᱥᱟᱱᱟᱢ ᱠᱚ ᱡᱚᱦᱟᱨ᱾ ᱡᱚᱦᱟᱨ᱾ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱦᱳᱭ᱾ ᱛᱚ ᱚᱠᱛᱚ ᱥᱮᱴᱮᱨ ᱟᱠᱟᱱᱟ ᱥᱚᱸᱰᱮ ᱛᱮᱞᱟ ᱵᱟᱠᱷᱨᱟ᱾ ᱛᱚ ᱚᱠᱛᱚ ᱠᱚ ᱵᱟᱝ ᱵᱤᱞᱚᱢ ᱠᱟᱛᱮ ᱥᱚᱸᱰᱮ ᱛᱮᱞᱟ ᱞᱟᱝ ᱥᱴᱟᱨᱴᱟ ᱥᱮ ᱪᱮᱫ? ᱦᱳᱭ᱾ ᱱᱚᱣᱟ ᱥᱤᱸᱜᱤ ᱢᱟᱦᱟ ᱨᱮ ᱛᱚᱵᱮ ᱮᱛᱚᱦᱚᱵ ᱦᱩᱭᱩᱜ ᱠᱟᱱᱟ᱾ ᱛᱮᱦᱮᱧᱟᱜ ᱪᱮᱫ ᱠᱚ ᱛᱮᱞᱟ ᱢᱮᱱᱟᱜ ᱠᱟᱜᱼᱟ, ᱪᱮᱫ ᱠᱚ ᱥᱮᱴᱮᱨ ᱟᱠᱟᱱᱟ ᱟᱹᱞᱤᱧ ᱪᱮᱫ ᱠᱚ ᱛᱮᱞᱟ ᱞᱤᱧ ᱮᱢᱟ ᱦᱟᱸᱜ᱾ ᱟᱨ ᱱᱩᱠᱤᱱ ᱦᱟᱸᱜ ᱠᱤᱱ ᱵᱩᱰᱷᱤ ᱧᱚᱜ ᱟᱠᱟᱱᱟ᱾ ᱦᱳᱭ᱾ ᱵᱩᱰᱷᱤ ᱢᱮᱱ ᱫᱚ ᱢᱤᱫᱴᱟᱝ ᱥᱤᱱ ᱞᱤᱧ ᱠᱚᱨᱟᱣ ᱦᱚᱪᱚ ᱠᱮᱫ ᱠᱤᱱᱟ, ᱟᱫᱚ ᱠᱤᱱ ᱵᱩᱰᱷᱤ ᱧᱚᱜ ᱟᱠᱟᱱᱟ, ᱟᱫᱚ ᱠᱤᱱ ᱫᱟᱞ ᱠᱤᱫᱤᱧᱟ ᱚᱱᱟ ᱵᱩᱰᱷᱤ ᱨᱮ᱾ ᱦᱟᱹᱥᱩ ᱠᱮᱫ ᱢᱮᱭᱟ? ᱦᱳᱭ᱾ ᱟᱪᱪᱷᱟ, ᱢᱟᱞᱚᱛᱤ ᱴᱩᱰᱩ ᱱᱚᱰᱮ ᱠᱤᱱ ᱞᱟᱹᱭ ᱥᱚᱫᱚᱨ ᱠᱟᱜᱼᱟ, "ᱵᱨᱚ, ᱟᱹᱛᱩ ᱵᱟᱹᱦᱩ ᱠᱩᱲᱤ ᱵᱷᱤᱰᱤᱭᱳ ᱟᱯᱰᱮᱴ ᱠᱚᱨᱚ᱾" ᱢᱮᱱᱫᱚ ᱟᱹᱛᱩ ᱵᱟᱹᱦᱩ ᱠᱩᱲᱤ ᱠᱟᱛᱷᱟ ᱠᱤᱱ ᱞᱟᱹᱭᱮᱜᱼᱟ, ᱱᱚᱣᱟ ᱫᱚ ᱟᱯᱰᱮᱴ ᱠᱟᱛᱮᱫ ᱜᱮ ᱫᱚᱦᱚ ᱠᱟᱜ ᱵᱤᱱ ᱱᱚᱣᱟ ᱫᱚ᱾ ᱟᱨ ᱛᱮᱦᱮᱧ ᱥᱚᱱᱰᱮ ᱛᱟᱦᱮᱸ ᱠᱟᱱᱟ, ᱥᱚᱱᱰᱮ ᱠᱚ ᱥᱚᱱᱰᱮ ᱥᱮᱛᱟᱜ ᱵᱮᱲᱟ ᱟᱹᱛᱩ ᱵᱟᱹᱦᱩ ᱠᱩᱲᱤ ᱟᱲᱟᱜ ᱦᱩᱭᱩᱜ ᱠᱟᱱ ᱛᱟᱦᱮᱸᱫ, ᱢᱮᱱᱠᱷᱟᱱ ᱚᱠᱛᱚ ᱠᱚ ᱵᱟᱝ ᱧᱟᱢ ᱟᱠᱟᱱ ᱠᱷᱟᱹᱛᱤᱨ ᱦᱟᱸᱜ ᱛᱮᱦᱮᱧ ᱵᱟᱝ ᱟᱲᱟᱜ ᱦᱩᱭ ᱟᱠᱟᱱᱟ᱾ ᱦᱳᱭ᱾ ᱧᱮᱞ ᱦᱩᱭᱩᱜᱼᱟ, ᱜᱟᱯᱟ ᱠᱚᱥᱮᱫ ᱡᱩᱫᱤ ᱚᱠᱛᱚ ᱧᱟᱢᱚᱜ ᱠᱷᱟᱱ ᱦᱟᱸᱜ ᱟᱲᱟᱜ ᱦᱩᱭᱩᱜᱼᱟ᱾ ᱦᱳᱭ᱾ ᱟᱫᱚ ᱢᱮᱱᱟᱜ ᱠᱟᱜᱼᱟ, ᱮᱰᱤᱴᱤᱝ ᱵᱟᱹᱞᱤᱧ ᱮᱰᱤᱴᱤᱝ ᱠᱟᱜᱼᱟ, ᱥᱩᱴᱤᱝ ᱫᱚᱞᱮ ᱥᱩᱴᱤᱝ ᱠᱟᱜᱼᱟ᱾ ᱟᱪᱪᱷᱟ, ᱱᱚᱰᱮ ᱢᱤᱫᱴᱟᱝ ᱵᱮᱝᱜᱚᱞ ᱛᱮ ᱚᱞ ᱟᱠᱟᱱᱟ, ᱥᱚᱱᱟᱛᱚᱱ ᱢᱟᱱᱰᱤ YTS, ᱪᱮᱫ ᱦᱟᱸᱜ ᱚᱞ ᱟᱠᱟᱱᱟ ᱵᱟᱝ ᱵᱟᱲᱟᱭᱚᱜ ᱠᱟᱱᱟ᱾ ᱟᱪᱪᱷᱟ, ᱯᱷᱟᱹᱜᱩ ᱴᱩᱰᱩ, ᱡᱚᱦᱟᱨ ᱜᱮ ᱵᱮᱥ ᱫᱟᱫᱟ᱾ ᱠᱟᱹᱲᱢᱤ ᱠᱩᱲᱤ ᱢᱟ ᱪᱟᱹᱠᱨᱤ ᱠᱚᱲᱟ ᱨᱮ, ᱚᱞᱚᱜ ᱠᱩᱲᱤ ᱢᱟ ᱜᱩᱛᱤ ᱠᱚᱲᱟ ᱨᱮ, ᱱᱚᱣᱟ ᱴᱟᱭᱴᱮᱞ ᱛᱮ ᱠᱚᱢᱮᱰᱤ ᱵᱮᱱᱟᱣ ᱵᱤᱱ᱾ ᱤᱧ ᱜᱮ ᱯᱷᱟᱹᱜᱩ ᱴᱩᱰᱩ᱾ ᱟᱨ ᱫᱩᱞᱠᱤ ᱯᱷᱚᱱ, ᱢᱟ ᱛᱚᱵᱮ ᱡᱚᱦᱟᱨ ᱜᱮ᱾ ᱟᱪᱪᱷᱟ, ᱡᱚᱦᱟᱨ ᱜᱮ, ᱟᱹᱰᱤ ᱟᱹᱰᱤ ᱥᱟᱨᱦᱟᱣ᱾ ᱦᱳᱭ᱾ ᱛᱚ ᱟᱹᱠᱤᱱ ᱟᱹᱰᱤ ᱵᱮᱥ ᱴᱟᱭᱴᱮᱞ ᱠᱤᱱ ᱮᱢ ᱠᱟᱜᱼᱟ, ᱱᱚᱣᱟ ᱪᱮᱛᱟᱱ ᱛᱮ ᱢᱤᱫ ᱠᱚᱢᱮᱰᱤ ᱵᱮᱱᱟᱣ ᱵᱟᱠᱷᱨᱟ ᱦᱟᱸᱜ ᱞᱤᱧ ᱪᱮᱥᱴᱟᱭᱟ᱾ ᱦᱳᱭ᱾ ᱫᱷᱟᱹᱱᱤ ᱴᱩᱰᱩ ᱚᱯᱷᱤᱥᱤᱭᱟᱞ, ᱯᱩᱴᱨᱤ ᱛᱤᱥᱮ ᱥᱮᱴᱮᱨᱚᱜ ᱠᱟᱱᱟᱭ? ᱯᱩᱴᱨᱤ ᱛᱤᱥᱮ ᱥᱮᱴᱮᱨᱚᱜ ᱠᱟᱱᱟᱭ? ᱯᱩᱴᱨᱤ, ᱯᱩᱴᱨᱤ᱾ ᱟᱪᱪᱷᱟ᱾ ᱯᱩᱴᱨᱤ ᱟᱹᱣᱨᱤ ᱥᱮᱴᱮᱨᱚᱜᱼᱟᱭ, ᱥᱮᱴᱮᱨᱚᱜᱼᱟᱭ ᱦᱟᱸᱜ᱾ ᱚᱠᱛᱚ ᱠᱚ ᱦᱩᱭ ᱞᱮᱱᱠᱷᱟᱱᱮ ᱥᱮᱴᱮᱨᱚᱜᱼᱟᱭ ᱦᱟᱸᱜ, ᱵᱟᱲᱟᱭ ᱫᱟᱲᱮᱭᱟᱜ ᱯᱮ᱾ ᱚᱡᱤᱛ ᱢᱩᱨᱢᱩ, ᱵᱟᱦᱟᱫᱩᱨ ᱛᱤᱱᱟᱹᱜ ᱟᱨ ᱫᱤᱫᱤ ᱱᱟᱣᱟ ᱯᱮᱲᱟ ᱫᱚ ᱛᱤᱥ ᱠᱚ ᱫᱟᱨᱟᱭ ᱠᱟᱱᱟ? ᱯᱞᱤᱡᱽ ᱨᱤᱯᱞᱟᱭ ᱵᱤᱱ᱾ ᱟᱹᱞᱤᱧ ᱟᱥᱟᱢ ᱪᱤᱨᱟᱝ ᱜᱩᱨᱩ ᱵᱟᱥᱟ ᱪᱟᱸᱫᱽᱯᱩᱨ ᱠᱷᱚᱱ ᱞᱤᱧ ᱞᱟᱹᱭᱮᱫᱼᱟ᱾ ᱛᱚ ᱱᱟᱣᱟ ᱯᱮᱲᱟ ᱠᱚ ᱟᱹᱣᱨᱤ ᱠᱚ ᱫᱟᱨᱟᱭᱚᱜᱼᱟ, ᱫᱟᱨᱟᱭᱚᱜᱼᱟ ᱠᱚ ᱦᱟᱸᱜ ᱟᱨ ᱢᱤᱫ ᱪᱟᱸᱫᱚ ᱵᱟ᱾ ᱦᱳᱭ᱾ ᱫᱟᱨᱟᱭ ᱠᱟᱱ ᱢᱮᱱᱮ, ᱢᱮᱱᱫᱚ ᱥᱮᱯᱴᱮᱢᱵᱚᱨ ᱨᱮ ᱦᱟᱸᱜ ᱦᱮᱱᱟᱜᱼᱟ ᱰᱮᱴ᱾ ᱧᱮᱞ ᱦᱩᱭᱩᱜᱼᱟ ᱚᱠᱟ ᱞᱮᱠᱟᱱ ᱠᱚ ᱦᱤᱡᱩᱜ ᱠᱟᱱᱟ᱾ ᱡᱮ ᱪᱚᱱᱫᱚᱱ ᱢᱟᱹᱡᱷᱤ, ᱤᱧ ᱜᱮ ᱪᱚᱱᱫᱚᱱ ᱢᱟᱹᱡᱷᱤ, ᱦᱟᱹᱛᱤ ᱥᱩᱠᱞᱟ, ᱵᱟᱫᱟᱢᱯᱟᱲ᱾ ᱵᱮᱥ ᱫᱟᱫᱟ, ᱥᱟᱹᱜᱩᱱ ᱡᱚᱦᱟᱨ᱾ ᱚᱲᱟᱜ ᱨᱮ ᱢᱮᱱᱟᱜ ᱞᱤᱧᱟ ᱟᱹᱰᱤ ᱵᱮᱠᱟᱨ᱾ ᱚᱲᱟᱜ ᱨᱮ ᱢᱮᱱᱟᱜ ᱞᱤᱧᱟ ᱟᱹᱰᱤ ᱵᱮᱠᱟᱨ᱾ ᱟᱹᱞᱤᱧ ᱫᱚ ᱥᱟᱭᱨᱤ ᱠᱚᱢᱮᱰᱤ ᱠᱚᱞᱤᱧ ᱚᱞᱟ, ᱥᱚᱨᱴ ᱰᱨᱟᱢᱟ ᱠᱚᱨᱮ ᱠᱚᱢᱮᱰᱤ ᱠᱚᱞᱤᱧ ᱨᱳᱞᱟ᱾ ᱵᱷᱟᱨᱚᱛ ᱨᱮᱱ ᱦᱚᱲ ᱫᱚ ᱢᱮᱛᱟ ᱠᱚᱣᱟ ᱠᱚ ᱤᱱᱰᱤᱭᱟᱱ, ᱤᱧ ᱫᱚ ᱠᱚᱨᱟᱣ ᱥᱟᱱᱟᱧ ᱟᱹᱵᱤᱱ ᱥᱟᱞᱟᱜ ᱠᱚᱢᱮᱰᱤᱭᱟᱱ᱾ ᱟᱹᱵᱤᱱ ᱫᱚᱵᱤᱱ ᱠᱟᱱᱟ ᱟᱹᱞᱤᱧ ᱨᱤᱱ ᱵᱟᱹᱭᱨᱤ, ᱪᱟᱱᱥ ᱵᱤᱱ ᱮᱢᱟᱞᱤᱧ ᱠᱷᱟᱱ ᱦᱩᱱᱟᱹᱝ ᱥᱟᱹᱨᱤ᱾ ᱟᱹᱵᱤᱱ ᱴᱷᱮᱱ ᱛᱟᱦᱮᱸᱭᱮᱱᱟ ᱱᱚᱣᱟ ᱜᱮ ᱱᱮᱦᱚᱨ, ᱥᱮᱱᱚᱜ ᱜᱮᱭᱟᱞᱤᱧ ᱟᱹᱵᱤᱱ ᱴᱷᱮᱱ ᱯᱟᱱᱛᱮ ᱧᱟᱢ ᱠᱟᱛᱮᱫ ᱦᱚᱨ᱾ ᱵᱤ ᱮᱥ ᱫᱟᱫᱟ, ᱧᱩᱛᱩᱢ ᱛᱟᱹᱵᱤᱱ ᱵᱟᱦᱟᱫᱩᱨ, ᱠᱟᱛᱷᱟ ᱟᱸᱡᱚᱢ ᱠᱟᱛᱮᱫ ᱴᱚᱴᱠᱚ ᱟᱞᱚᱵᱤᱱ ᱜᱟᱹᱫᱩᱨ᱾ ᱴᱟᱴᱠᱟ᱾ ᱴᱟᱴᱠᱟ ᱟᱞᱚᱵᱤᱱ ᱜᱟᱫᱮᱞᱚᱜ᱾ ᱦᱳᱭ, ᱴᱟᱴᱠᱟ ᱟᱞᱚᱵᱤᱱ ᱜᱟᱫᱮᱞᱚᱜ᱾ ᱟᱹᱰᱤ ᱟᱹᱰᱤ ᱥᱟᱨᱦᱟᱣ, ᱟᱹᱰᱤ ᱵᱷᱟᱹᱜᱤ ᱥᱟᱭᱨᱤ ᱠᱤᱱ ᱚᱞ ᱠᱟᱜᱼᱟ, ᱟᱹᱰᱤ ᱢᱟᱨᱟᱝ ᱥᱟᱭᱨᱤ, ᱱᱚᱰᱮ ᱡᱷᱟᱹᱞ ᱧᱚᱜ ᱥᱟᱭᱨᱤ ᱠᱤᱱ ᱚᱞ ᱠᱟᱜᱼᱟ, ᱟᱹᱰᱤ ᱟᱹᱰᱤ ᱥᱟᱨᱦᱟᱣ᱾ ᱴᱷᱤᱠ ᱜᱮᱭᱟ, ᱟᱹᱠᱤᱱ ᱠᱚᱢᱮᱱᱴ ᱨᱮ ᱢᱮᱥᱟ ᱠᱟᱛᱷᱟ ᱠᱤᱱ ᱞᱟᱹᱭᱮᱜᱼᱟ᱾ ᱱᱚᱵᱤᱱ ᱦᱮᱢᱵᱨᱚᱢ, ᱴᱟᱭᱴᱮᱞ, ᱫᱟᱜ ᱵᱟᱝᱛᱮ ᱦᱟᱹᱠᱩ, ᱟᱢ ᱵᱟᱝᱛᱮ ᱤᱧ, ᱤᱧ ᱜᱮ ᱱᱚᱵᱤᱱ ᱦᱮᱢᱵᱨᱚᱢ, ᱵᱟᱹᱨᱤᱯᱟᱫᱟ ᱠᱷᱚᱱ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱟᱜᱼᱟ᱾ ᱫᱟᱜ ᱵᱟᱝᱛᱮ ᱦᱟᱹᱠᱩ, ᱟᱢ ᱵᱟᱝᱛᱮ ᱤᱧ᱾ ᱟᱪᱪᱷᱟ, ᱢᱟᱨᱰᱤ ᱵᱟᱹᱵᱩ ᱪᱮᱱᱮᱞ, ᱦᱮᱸ, ᱵᱮᱥ ᱫᱟᱫᱟ, ᱴᱟᱴᱟ ᱵᱟᱡᱟᱨ ᱠᱟᱹᱢᱤ ᱠᱩᱲᱤ ᱢᱤᱫ ᱥᱚᱨᱴ ᱯᱷᱤᱞᱢ ᱵᱮᱱᱟᱣ ᱵᱤᱱ ᱥᱮ, ᱴᱟᱴᱟ ᱵᱟᱡᱟᱨ ᱡᱟᱢᱥᱮᱫᱽᱯᱩᱨ ᱠᱷᱚᱱ᱾ ᱳᱠᱮ, ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱦᱳᱭ᱾ ᱴᱟᱴᱟ ᱵᱟᱡᱟᱨ ᱡᱟᱢᱥᱮᱫᱽᱯᱩᱨ ᱠᱷᱚᱱ ᱠᱤᱱ ᱞᱟᱹᱭᱮᱜᱼᱟ, ᱛᱚ ᱴᱟᱴᱟ ᱵᱟᱡᱟᱨ ᱠᱟᱹᱢᱤ ᱠᱩᱲᱤ ᱠᱟᱛᱷᱟ ᱠᱤᱱ ᱞᱟᱹᱭᱮᱜᱼᱟ᱾ ᱱᱟᱨᱟᱭᱚᱱ ᱢᱟᱹᱡᱷᱤ, ᱡᱚᱦᱟᱨ ᱜᱮ ᱵᱟᱦᱟᱫᱩᱨ ᱫᱟᱫᱟ ᱟᱨ ᱨᱟᱱᱚ ᱦᱤᱞᱤ᱾ ᱥᱮᱫᱟᱭ ᱫᱩᱞᱟᱹᱲ ᱪᱤᱴᱷᱤ ᱚᱞᱛᱮ ᱱᱟᱦᱟᱜ ᱫᱩᱞᱟᱹᱲ ᱯᱷᱳᱱ ᱛᱮ ᱠᱚᱢᱮᱰᱤ ᱟᱹᱰᱤ ᱱᱟᱯᱟᱭ ᱜᱮ ᱜᱟᱵᱟᱱ ᱟᱠᱟᱱᱟ᱾ ᱵᱟᱨᱭᱟ ᱥᱚᱸᱰᱮ ᱯᱚᱞᱚᱢᱮᱱ, ᱴᱟᱭᱴᱮᱞ ᱠᱚᱦᱚᱸ ᱵᱟᱹᱞᱤᱧ ᱮᱢ ᱞᱮᱜᱼᱟ, ᱟᱞᱚᱵᱤᱱ ᱟᱹᱲᱤᱥᱚᱜᱼᱟ᱾ ᱛᱚᱵᱮ ᱴᱟᱭᱴᱮᱞ ᱞᱟᱹᱭ ᱛᱮᱢᱟᱧ ᱞᱟᱡᱟᱜ ᱠᱟᱱ, ᱵᱟᱹᱧ ᱞᱟᱹᱭ ᱛᱮᱢᱟᱧ ᱵᱟᱡᱟᱜ ᱠᱟᱱ, ᱤᱧ ᱫᱚ ᱚᱠᱚᱭ? 3 ᱱᱚᱢᱵᱚᱨ, ᱥᱟᱶᱛᱟ ᱨᱮᱭᱟᱜ ᱰᱷᱤᱞᱤ ᱰᱷᱤᱝᱠᱤ ᱴᱮᱥᱟ ᱠᱚᱠᱚᱲᱚᱪᱚᱜ᱾ ᱤᱧ ᱜᱮ ᱥᱟᱦᱤᱞ ᱠᱩᱢᱟᱨ ᱥᱚᱨᱮᱱ, ᱟᱹᱛᱩ ᱡᱟᱞᱟᱵᱮᱲᱟ, ᱛᱟᱵᱚᱲᱵᱚᱱ ᱵᱤᱥᱚᱭ ᱠᱷᱚᱱ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱟᱪᱪᱷᱟ, TSG ᱜᱚᱸᱥᱟᱭ, ᱵᱟᱦᱟᱫᱩᱨ ᱥᱚᱨᱮᱱ, ᱟᱹᱵᱤᱱᱟᱜ ᱟᱹᱛᱩ ᱫᱚ ᱠᱚᱲᱟᱯᱟᱲᱟ ᱛᱟᱹᱞᱤᱧ, ᱨᱟᱡᱽᱜᱳᱵᱤᱱᱫᱯᱩᱨ ᱵᱞᱚᱠ, ᱢᱚᱭᱩᱨᱵᱷᱚᱸᱡᱽ ᱰᱤᱥᱴᱨᱤᱠᱴ᱾ ᱟᱪᱪᱷᱟ, ᱦᱳᱭ᱾ ᱢᱟᱨᱥᱟᱞ ᱥᱚᱨᱮᱱ, ᱵᱷᱤᱰᱤᱭᱳ ᱟᱯᱞᱳᱰ ᱨᱮᱱᱟᱜ ᱴᱟᱭᱤᱢ ᱫᱚ ᱛᱤᱱᱨᱮ? ᱴᱟᱭᱤᱢ ᱫᱚ ᱥᱮᱛᱟᱜ ᱵᱮᱲᱟ 6ᱴᱟ, 5ᱴᱟ, 7ᱴᱟ ᱤᱱᱠᱟᱹ ᱜᱚᱫᱚᱜ ᱠᱟᱱ ᱜᱮᱭᱟ, ᱠᱟᱹᱴᱤᱡ ᱮᱰᱤᱴᱤᱝ ᱞᱮᱴ ᱜᱚᱫᱚᱜ ᱠᱟᱱ ᱠᱷᱟᱹᱛᱤᱨ ᱥᱮ ᱵᱟᱝ? ᱦᱳᱭ᱾ ᱥᱮᱛᱟᱜ ᱵᱮᱲᱟ᱾ ᱟᱨ ᱛᱟᱨᱟᱥᱤᱧ ᱵᱮᱲᱟ ᱢᱤᱫᱴᱟᱝ ᱦᱮᱱᱟᱜᱼᱟ, ᱤᱱᱟᱹ ᱚᱱᱟ ᱦᱚᱸ 4ᱴᱟ, 5 ᱵᱟᱡᱮ, 6 ᱵᱟᱡᱮ ᱤᱱᱠᱟᱹ᱾ ᱟᱪᱪᱷᱟ, ᱫᱩᱨᱜᱟᱹ ᱥᱚᱨᱮᱱ ᱮᱱᱴᱟᱨᱴᱮᱱᱢᱮᱱᱴ, ᱟᱹᱞᱤᱧ ᱜᱮ ᱫᱩᱨᱜᱟᱹ ᱥᱚᱨᱮᱱ, ᱵᱟᱦᱟᱫᱩᱨ ᱫᱟᱫᱟ, ᱟᱹᱵᱤᱱᱤᱡ ᱵᱟᱹᱦᱩᱣᱟᱜ ᱟᱹᱛᱩ ᱫᱤᱥᱚᱢ ᱫᱚ ᱚᱠᱟᱨᱮ? ᱢᱮᱱᱫᱚ ᱡᱟᱱᱟᱢ ᱫᱤᱥᱚᱢ ᱫᱚ ᱚᱠᱟᱨᱮ? ᱡᱟᱱᱟᱢ ᱫᱤᱥᱚᱢ ᱫᱚ ᱥᱚᱵᱟᱱᱰᱤ, ᱥᱚᱵᱟᱱᱰᱤ ᱡᱟᱱᱟᱢ ᱫᱤᱥᱚᱢ ᱫᱚ, ᱥᱚᱵᱟᱱᱰᱤ᱾ ᱨᱟᱡᱽᱜᱳᱵᱤᱱᱫᱯᱩᱨ ᱵᱞᱚᱠ, ᱢᱚᱭᱩᱨᱵᱷᱚᱸᱡᱽ ᱰᱤᱥᱴᱨᱤᱠᱴ᱾ ᱟᱪᱪᱷᱟ, ᱜᱳᱯᱟᱞ ᱥᱚᱨᱮᱱ, ᱵᱮᱥ ᱫᱟ, ᱡᱚᱦᱟᱨ ᱜᱮ, ᱡᱚᱦᱟᱨ ᱜᱮ᱾ ᱫᱤᱥᱚᱢ ᱯᱮᱲᱟ, ᱟᱹᱵᱤᱱ ᱨᱮᱱ ᱟᱹᱰᱤ ᱢᱟᱨᱟᱝ ᱯᱷᱮᱱ ᱠᱟᱱᱟᱞᱤᱧ, ᱟᱹᱛᱩ ᱰᱷᱤᱞᱟᱹ ᱡᱚᱜᱚᱛᱯᱩᱨ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱦᱳᱭ᱾ ᱟᱪᱪᱷᱟ, ᱟᱭᱳ ᱫᱩᱞᱟᱹᱲ ᱠᱨᱤᱭᱮᱥᱚᱱ, ᱵᱟᱦᱟᱫᱩᱨ ᱫᱟ, ᱦᱤᱞᱤ ᱞᱮᱠᱚ ᱟᱹᱛᱩ ᱫᱚ ᱚᱠᱟᱨᱮ ᱟᱨ ᱵᱞᱚᱜ ᱵᱷᱤᱰᱤᱭᱳ ᱵᱮᱱᱟᱣ ᱠᱟᱛᱮ ᱫᱮᱠᱷᱟᱣ ᱟᱞᱮ ᱵᱤᱱ ᱫᱚ ᱡᱷᱟᱲᱠᱷᱚᱸᱰ ᱵᱚᱦᱲᱟᱜᱚᱲ ᱠᱷᱚᱱ, ᱯᱞᱤᱡᱽ᱾ ᱟᱪᱪᱷᱟ, ᱚᱱᱟ ᱫᱚᱠᱤᱱ ᱫᱮᱠᱷᱟᱣ ᱠᱟᱜᱼᱟ ᱯᱟᱥᱮ, ᱵᱞᱚᱜ ᱵᱷᱤᱰᱤᱭᱳ ᱨᱮᱠᱤᱱ ᱫᱮᱠᱷᱟᱣ ᱞᱮᱜᱼᱟ᱾ ᱱᱩᱠᱤᱱ ᱠᱤᱱ ᱵᱮᱱᱟᱣ ᱞᱮᱜᱼᱟ ᱟᱠᱚ ᱟᱹᱛᱩ ᱨᱮᱱᱟᱜ, ᱢᱟᱱᱮ ᱟᱹᱛᱩ ᱨᱮᱱᱟᱜ ᱫᱚ ᱵᱟᱝᱟ, ᱟᱠᱚ ᱚᱲᱟᱜ ᱨᱮᱱᱟᱜ ᱡᱟᱭᱦᱳᱠ᱾ ᱛᱚ ᱴᱷᱤᱠ ᱜᱮᱭᱟ, ᱵᱟᱯᱮ ᱧᱮᱞ ᱠᱟᱜ ᱠᱷᱟᱱ ᱫᱚ ᱚᱱᱟ ᱨᱟᱱᱚ ᱥᱚᱨᱮᱱ ᱚᱠᱟ ᱡᱮ ᱵᱞᱚᱜᱥ ᱪᱮᱱᱮᱞ, ᱦᱳᱭ᱾ ᱚᱱᱟ ᱨᱮ ᱧᱮᱞ ᱫᱟᱲᱮᱭᱟᱜᱼᱟ ᱯᱮ᱾ ᱟᱨ ᱟᱹᱞᱤᱧᱟᱜ ᱪᱮᱱᱮᱞ ᱨᱮᱫᱚ ᱚᱱᱠᱟ ᱵᱟᱹᱞᱤᱧ ᱟᱲᱟᱜ ᱠᱟᱜᱼᱟ᱾ ᱟᱨ ᱡᱩᱫᱤ ᱦᱟᱸᱜ ᱯᱮ ᱞᱟᱹᱭᱮᱜᱼᱟ, ᱴᱷᱤᱠ ᱜᱮᱭᱟ ᱦᱟᱸᱜ, ᱟᱲᱟᱜ ᱦᱩᱭᱩᱜᱼᱟ᱾ ᱫᱩᱞᱟᱹᱲ ᱫᱟᱨᱦᱟ, ᱨᱩᱯ ᱛᱟᱢ ᱫᱚ ᱜᱟᱛᱮ ᱥᱮᱫᱟᱭ ᱞᱮᱠᱟ ᱵᱟᱹᱱᱩᱜ ᱛᱟᱢ᱾ ᱵᱟᱦᱟᱫᱩᱨ, ᱱᱚᱣᱟ ᱴᱟᱭᱴᱮᱞ ᱛᱮ ᱢᱤᱫ ᱠᱚᱢᱮᱰᱤ ᱵᱮᱱᱟᱣ ᱵᱤᱱ, ᱨᱩᱯ ᱛᱟᱢ ᱫᱚ ᱜᱟᱛᱮ ᱥᱮᱫᱟᱭ ᱞᱮᱠᱟ ᱵᱟᱹᱱᱩᱜ ᱛᱟᱢ᱾ ᱟᱵᱤᱱᱟᱜ ᱠᱚᱢᱮᱰᱤ ᱟᱹᱰᱤ ᱨᱟᱹᱥᱠᱟᱹ ᱜᱮ ᱵᱩᱡᱷᱟᱹᱜᱼᱟ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ ᱦᱚᱸ᱾ ᱞᱚᱠᱷᱢᱤ ᱯᱨᱤᱭᱟ ᱥᱚᱨᱮᱱ, ᱫᱟᱫᱟ ᱟᱨ ᱦᱤᱞᱤ ᱡᱚᱦᱟᱨ ᱜᱮ᱾ ᱫᱟᱜ ᱨᱮᱜᱮ ᱦᱟᱹᱠᱩ ᱫᱚ, ᱜᱷᱩᱴᱩ ᱨᱮᱫᱚ ᱵᱟᱝ, ᱟᱢ ᱨᱮᱜᱮ ᱢᱚᱱᱮ ᱫᱚ, ᱮᱴᱟᱜ ᱨᱮᱫᱚ ᱵᱟᱝ᱾ ᱱᱚᱣᱟ ᱴᱟᱭᱴᱮᱞ ᱛᱮ ᱵᱷᱤᱰᱤᱭᱳ ᱵᱮᱱᱟᱣ ᱵᱤᱱ᱾ ᱟᱹᱰᱤ ᱵᱮᱥ ᱴᱟᱭᱴᱮᱞ ᱠᱟᱱᱟ᱾ ᱦᱳᱭ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱚᱜᱷᱩᱱᱟᱛᱷ ᱴᱩᱰᱩ, ᱜᱩᱰ ᱱᱟᱭᱤᱴ ᱵᱮᱥ ᱫᱟ, ᱜᱩᱰ ᱱᱟᱭᱤᱴ᱾ ᱵᱤᱪᱷᱚᱠ ᱢᱚᱱᱮ ᱚᱯᱷᱤᱥᱤᱭᱟᱞ, ᱵᱮᱥ ᱫᱟ ᱡᱚᱦᱟᱨ᱾ ᱟᱹᱞᱤᱧᱟᱜ ᱠᱚᱢᱮᱱᱴ ᱢᱟ ᱵᱟᱝ ᱵᱤᱱ ᱯᱟᱲᱦᱟᱣ ᱞᱮᱫ ᱫᱚ, ᱮᱱᱠᱷᱟᱱ ᱟᱹᱵᱤᱱᱟᱜ ᱠᱚᱢᱮᱰᱤ ᱫᱚ ᱧᱮᱞ ᱨᱮᱜᱮ ᱢᱮᱱᱟᱜ ᱞᱤᱧᱟ᱾ ᱱᱚᱝᱠᱟ ᱜᱮ ᱵᱷᱤᱰᱤᱭᱳ ᱟᱹᱜᱩ ᱨᱮ ᱛᱟᱦᱮᱱ ᱵᱤᱱ᱾ ᱟᱹᱛᱩ ᱳᱭᱮᱥᱴ ᱵᱮᱝᱜᱚᱞ, ᱛᱟᱢᱤᱞᱱᱟᱰᱩ ᱠᱷᱚᱱ ᱞᱤᱧ ᱢᱮᱱᱮᱫᱼᱟ᱾ ᱫᱚ ᱛᱟᱢᱤᱞᱱᱟᱰᱩ ᱨᱮ ᱱᱩᱠᱤᱱ ᱫᱚ ᱢᱮᱱᱟᱜ ᱠᱤᱱᱟ᱾ ᱠᱚᱢᱮᱱᱴ ᱵᱟᱹᱞᱤᱧ ᱯᱟᱲᱦᱟᱣ ᱞᱮᱜᱼᱟ, ᱢᱮᱱᱠᱷᱟᱱ ᱱᱚᱜᱼᱚᱭ ᱞᱤᱧ ᱯᱟᱲᱦᱟᱣ ᱠᱮᱜᱼᱟ᱾ ᱦᱳᱭ, ᱯᱟᱲᱦᱟᱣ ᱠᱮᱜᱼᱟ ᱞᱤᱧ, ᱟᱞᱚ ᱵᱤᱱ ᱟᱹᱲᱤᱥᱚᱜᱼᱟ᱾ ᱟᱪᱪᱷᱟ, ᱱᱚᱝᱠᱟ ᱜᱮ ᱧᱮᱞ ᱛᱟᱵᱚᱱ ᱵᱤᱱ, ᱫᱩᱞᱟᱹᱲ ᱮᱢ ᱯᱮ᱾ ᱵᱤᱨ ᱥᱤᱝ ᱥᱚᱨᱮᱱ, ᱵᱮᱥ ᱫᱟᱫᱟ ᱥᱟᱞᱟᱢ᱾ ᱴᱟᱭᱴᱮᱞ, ᱩᱱᱤ ᱫᱚ ᱚᱠᱚᱭ? ᱩᱱᱤ ᱫᱚ ᱚᱠᱚᱭ? ᱴᱟᱭᱴᱮᱞ ᱠᱤᱱ ᱮᱢ ᱠᱟᱜᱼᱟ, ᱩᱱᱤ ᱫᱚ ᱚᱠᱚᱭ? ᱢᱟᱱᱮ ᱢᱤᱫᱴᱟᱝ ᱴᱟᱭᱴᱮᱞ᱾ ᱥᱩᱵᱷᱟᱥ ᱥᱚᱨᱮᱱ, ᱵᱮᱥ ᱫᱟᱫᱟ, ᱟᱹᱞᱤᱧ ᱜᱮ ᱥᱩᱵᱷᱟᱥ ᱥᱚᱨᱮᱱ, ᱟᱹᱛᱩ ᱯᱟᱨᱤᱭᱟᱠᱩᱲᱟ, ᱢᱚᱭᱩᱨᱵᱷᱚᱸᱡᱽ, ᱵᱟᱨᱤᱯᱟᱫᱟ᱾ ᱟᱹᱞᱤᱧᱟᱜ ᱴᱟᱭᱴᱮᱞ ᱫᱚ ᱦᱤᱞᱤ ᱛᱤᱧᱟᱜ ᱜᱚᱲᱚᱢ ᱟᱹᱰᱤᱧ ᱢᱟᱦᱟ ᱡᱩᱜᱽ ᱨᱮ, ᱫᱟᱭᱟ ᱠᱟᱛᱮ ᱵᱮᱱᱟᱣ ᱵᱤᱱ᱾ ᱴᱟᱭᱴᱮᱞ, ᱦᱤᱞᱤ ᱛᱤᱧᱮ ᱜᱚᱲᱚᱢ ᱟᱹᱫᱤᱧ ᱱᱟᱦᱟᱜ ᱡᱩᱜᱽ ᱨᱮ, ᱫᱟᱭᱟ ᱠᱟᱛᱮ ᱵᱮᱱᱟᱣ ᱢᱮ᱾ ᱦᱤᱞᱤ ᱛᱤᱧᱮ ᱜᱚᱲᱚᱢ ᱟᱹᱫᱤᱧ ᱱᱟᱦᱟᱜ ᱡᱩᱜᱽ ᱨᱮ᱾ ᱴᱷᱤᱠ ᱜᱮᱭᱟ᱾ ᱵᱷᱤᱢ ᱥᱚᱨᱮᱱ, ᱟᱹᱵᱤᱱᱟᱜ ᱠᱚᱢᱮᱰᱤ ᱟᱹᱰᱤ ᱟᱹᱰᱤ ᱱᱟᱯᱟᱭ ᱵᱩᱡᱷᱟᱹᱜ ᱠᱟᱱᱟ, ᱟᱹᱰᱤ ᱟᱹᱰᱤ ᱥᱟᱨᱦᱟᱣ᱾ ᱦᱳᱭ᱾ ᱫᱟᱫᱟ ᱡᱚᱦᱟᱨ ᱜᱮ᱾ ᱴᱟᱭᱴᱮᱞ, ᱦᱚᱯᱚᱱ ᱢᱟᱭᱟᱜ ᱟᱸᱜᱮᱱᱮᱱᱟ ᱫᱩᱞᱟᱹᱲ ᱫᱚᱨᱵᱟᱨ᱾ ᱮᱸᱜᱮ, ᱚᱡᱚᱭ ᱢᱟᱨᱰᱤ, ᱟᱹᱛᱩ ᱯᱟᱨᱤᱭᱟᱨ ᱥᱩᱨ᱾ ᱟᱹᱰᱤ ᱟᱹᱰᱤ ᱥᱟᱨᱦᱟᱣ᱾ ᱟᱹᱫᱤᱵᱟᱹᱥᱤ ᱦᱚ ᱥᱮᱯᱮᱱ, ᱵᱩᱨᱩ ᱫᱤᱥᱚᱢ ᱥᱮᱯᱮᱱ, ᱞᱟᱲᱠᱟ ᱠᱚᱲᱟ ᱥᱟᱱᱛᱟᱲ ᱠᱩᱲᱤ ᱯᱮᱭᱟᱨ ᱞᱚᱵ ᱨᱮ ᱱᱟᱜ ᱠᱚᱢᱮᱰᱤ ᱵᱷᱤᱰᱤᱭᱳ ᱵᱮᱱᱟᱣ ᱵᱤᱱ ᱥᱮ᱾ ᱠᱟᱛᱷᱟ ᱦᱩᱭᱩᱜ ᱠᱟᱱᱟ, ᱞᱟᱲᱠᱟ ᱨᱚᱲ ᱠᱚᱢᱟ ᱵᱟᱹᱧ ᱵᱟᱲᱟᱭ ᱫᱚ, ᱞᱟᱲᱠᱟ ᱨᱚᱲ ᱠᱚ ᱱᱟᱥᱮᱱᱟᱜ ᱤᱧ ᱵᱟᱰᱟᱭ ᱞᱮᱠᱷᱟᱱ ᱫᱚᱧ ᱵᱮᱱᱟᱣ ᱠᱮ ᱜᱮ᱾ ᱵᱟᱹᱧ ᱵᱟᱲᱟᱭ ᱠᱷᱟᱹᱛᱤᱨ ᱠᱟᱹᱴᱤᱡ ᱤᱧ ᱮᱴᱠᱮᱴᱚᱬᱮ ᱧᱚᱜ ᱠᱟᱱᱟ᱾ ᱧᱮᱞ ᱦᱩᱭᱩᱜᱼᱟ᱾ ᱵᱟᱥ, ᱵᱟᱥ᱾ ᱵᱤᱯᱩᱞ 347, ᱡᱚᱦᱟᱨ ᱜᱮ ᱵᱮᱥ ᱫᱟᱫᱟ, ᱪᱮᱫ ᱞᱮᱠᱟ ᱢᱮᱱᱟᱜ ᱵᱤᱱᱟ? ᱵᱮᱥ ᱜᱮ ᱢᱮᱱᱟᱜ ᱵᱤᱱᱟ? ᱴᱟᱭᱴᱮᱞ, ᱦᱚᱲ ᱢᱚᱱᱮ ᱡᱟᱦᱟᱸ ᱛᱤᱱᱟᱹᱝ, ᱦᱚᱲ ᱢᱚᱱᱮ ᱡᱟᱦᱟᱸ ᱛᱤᱱᱟᱹᱝ ᱨᱩᱭᱟ ᱛᱟᱦᱮᱱ, ᱡᱚᱡᱚᱣᱟᱜ ᱫᱚ ᱡᱚᱡᱚ ᱜᱮ ᱵᱩᱡᱷᱟᱹᱜᱼᱟ᱾ ᱦᱟᱴ ᱯᱟᱛᱟ ᱡᱟᱛᱨᱟ ᱴᱟᱺᱰᱤ ᱪᱟᱹᱞᱩ ᱞᱮᱱᱠᱷᱟᱱ ᱮᱴᱟᱜ ᱵᱟᱹᱦᱩ ᱠᱩᱲᱤ ᱠᱚ ᱠᱚᱭᱚᱜ ᱥᱟᱱᱟ᱾ ᱟᱪᱪᱷᱟ᱾ ᱮᱴᱟᱜ ᱵᱟᱹᱦᱩ ᱠᱩᱲᱤ ᱠᱚ ᱠᱚᱭᱚᱜ ᱥᱟᱱᱟ, ᱦᱟᱴ ᱯᱟᱛᱟ ᱡᱟᱛᱨᱟ ᱯᱟᱛᱟ ᱪᱟᱞᱟᱣ ᱞᱮᱱᱠᱷᱟᱱ᱾ ᱵᱟᱹᱦᱩ ᱠᱩᱲᱤ ᱥᱩᱢᱩᱝ ᱫᱚ ᱵᱟᱝᱟ, ᱰᱟᱺᱜᱩᱣᱟᱹ ᱠᱩᱲᱤ ᱠᱚᱦᱚᱸ ᱠᱚᱭᱚᱜ ᱥᱟᱱᱟ ᱜᱮᱭᱟ, ᱥᱮ ᱵᱟᱝᱟ? ᱟᱫᱚ ᱟᱹᱰᱤ ᱜᱟᱱ ᱦᱚᱲ ᱠᱚ ᱦᱤᱡᱩᱜᱼᱟ ᱥᱮ, ᱦᱟᱱᱛᱮ ᱱᱟᱛᱮ ᱪᱟᱞᱟᱜᱼᱟ ᱱᱚᱡᱚᱨ᱾ ᱴᱚᱭᱟ ᱥᱚᱨᱮᱱ ᱚᱯᱷᱤᱥᱤᱭᱟᱞ, ᱜᱚᱢᱠᱮ ᱫᱟᱫᱟ ᱟᱨ ᱦᱤᱞᱤ ᱵᱮᱱᱟᱨ ᱜᱮ ᱜᱚᱰ ᱡᱚᱦᱟᱨ᱾ ᱛᱚ ᱟᱹᱞᱤᱧ ᱠᱷᱚᱱ ᱢᱤᱫᱴᱮᱱ ᱱᱮᱦᱚᱨ, ᱯᱟᱹᱦᱤᱞ ᱡᱩᱨᱤ ᱫᱩᱞᱟᱹᱲ ᱫᱚ ᱟᱹᱰᱤ ᱥᱚᱨᱮᱥ ᱜᱮᱭᱟ, ᱱᱚᱣᱟ ᱵᱟᱠᱷᱨᱟ ᱢᱤᱫ ᱜᱚᱛᱮᱱ ᱵᱷᱤᱰᱤᱭᱳ ᱵᱮᱱᱟᱣ ᱵᱤᱱ᱾ ᱟᱹᱰᱤ ᱟᱹᱰᱤ ᱥᱟᱨᱦᱟᱣ, ᱯᱟᱹᱦᱤᱞ ᱫᱩᱞᱟᱹᱲ ᱤᱫᱤ ᱠᱟᱛᱮ ᱵᱮᱱᱟᱣ ᱞᱤᱧ ᱱᱤᱦᱟᱹᱛᱤ᱾ ᱦᱳᱭ᱾ ᱨᱩᱭᱦᱟᱹ ᱢᱟᱨᱰᱤ, ᱵᱮᱥ ᱫᱟ, ᱟᱹᱰᱤ ᱟᱹᱰᱤ ᱥᱟᱨᱦᱟᱣ, ᱱᱚᱣᱟ ᱜᱮ ᱱᱟᱯᱟᱭ ᱠᱚᱢᱮᱰᱤ ᱵᱷᱤᱰᱤᱭᱳ ᱵᱮᱱᱟᱣ ᱵᱤᱱ᱾ ᱨᱩᱭᱦᱟᱹ ᱢᱟᱨᱰᱤ, ᱱᱟᱭᱦᱟᱥᱚᱞ ᱵᱷᱚᱸᱡᱽ ᱠᱷᱚᱱ ᱠᱤᱱ ᱞᱟᱹᱭ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱨᱩᱥᱤᱠᱟ ᱠᱚᱲᱟ ᱯᱨᱚᱰᱟᱠᱥᱚᱱ, ᱫᱟᱫᱟ ᱤᱧ ᱜᱮ ᱠᱤᱧᱡᱤᱨ ᱫᱤᱥᱚᱢ ᱨᱮᱦᱲᱟ ᱟᱹᱛᱩ ᱨᱤᱱᱤᱡ ᱱᱚᱨᱮᱥ ᱴᱩᱰᱩ᱾ ᱟᱹᱵᱤᱱᱤᱡ ᱟᱹᱰᱤ ᱢᱟᱨᱟᱝ ᱯᱷᱮᱱ, ᱟᱹᱵᱤᱱᱟᱜ ᱡᱟᱛᱨᱟ, ᱡᱚᱛᱚ ᱵᱷᱤᱰᱤᱭᱳ ᱜᱮᱞᱤᱧ ᱧᱮᱞᱟ᱾ ᱟᱫᱚ ᱫᱟᱫᱟ, ᱟᱹᱞᱤᱧᱟᱜ ᱫᱚ ᱢᱤᱫᱴᱟᱝ ᱠᱩᱠᱞᱤ ᱛᱟᱦᱮᱸ ᱠᱟᱱᱟ, ᱟᱰᱥᱮᱱᱥ ᱮᱠᱟᱣᱩᱱᱴ ᱵᱟᱨᱮᱛᱮ᱾ ᱮᱠᱟᱣᱩᱱᱴ ᱵᱮᱱᱟᱣ ᱞᱤᱧ ᱪᱤᱠᱟᱹᱛᱮ? ᱟᱰᱥᱮᱱᱥ ᱮᱠᱟᱣᱩᱱᱴ ᱵᱟᱨᱮᱛᱮ᱾ ᱡᱚᱠᱷᱚᱱ ᱦᱟᱡᱟᱨᱮ ᱥᱟᱵᱥᱠᱨᱟᱭᱵᱟᱨ ᱤᱭᱩᱴᱩᱵᱽ ᱨᱮᱠᱚ ᱦᱩᱭᱩᱜ ᱠᱟᱱᱟ ᱟᱨ 4000 ᱣᱟᱪ ᱟᱣᱟᱨ ᱦᱚᱸ ᱦᱩᱭᱩᱜ ᱠᱟᱱᱟ, 4000 ᱜᱷᱚᱱᱴᱟ, ᱤᱱᱟᱹ ᱛᱟᱭᱚᱢ ᱢᱤᱫᱴᱟᱝ ᱚᱯᱥᱚᱱ ᱦᱤᱡᱩᱜ ᱠᱟᱱᱟ ᱚᱸᱰᱮ ᱟᱰᱥᱮᱱᱥ ᱵᱮᱱᱟᱣ ᱵᱟᱠᱷᱨᱟ᱾ ᱚᱸᱰᱮ ᱜᱮᱵᱤᱱ ᱪᱟᱞᱟᱜ ᱠᱷᱟᱱ ᱢᱚᱱᱤᱴᱟᱭᱡᱮᱥᱚᱱ ᱚᱯᱥᱚᱱ ᱨᱮ, ᱚᱸᱰᱮ ᱦᱤᱡᱩᱜ ᱠᱟᱱᱟ ᱟᱰᱥᱮᱱᱥ ᱵᱮᱱᱟᱣ ᱵᱟᱠᱷᱨᱟ ᱢᱤᱫᱴᱟᱝ ᱚᱯᱥᱚᱱ ᱦᱤᱡᱩᱜᱼᱟ, ᱚᱸᱰᱮ ᱵᱤᱱ ᱠᱞᱤᱠ ᱠᱷᱟᱱ ᱚᱸᱰᱮ ᱮᱰᱨᱮᱥ ᱠᱚᱭ ᱠᱚᱠᱚᱭᱟ, ᱚᱱᱟ ᱠᱚᱵᱤᱱ ᱮᱢᱟ, ᱤᱱᱟᱹ ᱯᱚᱨᱮ ᱟᱰᱥᱮᱱᱥ ᱵᱮᱱᱟᱜᱼᱟ᱾ ᱥᱤᱢᱯᱩᱞ ᱜᱮᱭᱟ᱾ ᱟᱨ ᱡᱩᱫᱤ ᱮᱴᱠᱮᱴᱚᱬᱮ ᱵᱤᱱ ᱵᱩᱡᱷᱟᱹᱣᱟ, ᱤᱭᱩᱴᱩᱵᱽ ᱨᱮ ᱥᱟᱨᱪ ᱵᱤᱱ ᱟᱰᱥᱮᱱᱥ ᱚᱠᱟ ᱞᱮᱠᱟ ᱠᱚ ᱵᱮᱱᱟᱣᱟ ᱤᱝᱞᱤᱥ ᱛᱮ, How to create AdSense account, ᱚᱱᱠᱟ ᱢᱟᱨᱟᱣ ᱵᱤᱱ ᱦᱟᱸᱜ, ᱦᱤᱡᱩᱜᱼᱟ ᱟᱹᱰᱤ ᱨᱚᱠᱚᱢ᱾ ᱟᱨ ᱫᱩᱞᱟᱹᱲᱤ ᱦᱮᱢᱵᱨᱚᱢ, ᱵᱟᱦᱟᱫᱩᱨ ᱫᱟᱫᱟ, ᱱᱚᱣᱟ ᱦᱚᱸ ᱠᱚᱢᱮᱰᱤ ᱵᱷᱤᱰᱤᱭᱳ ᱵᱮᱱᱟᱣ ᱵᱤᱱ ᱥᱮ, ᱦᱚᱯᱚᱱ ᱢᱟᱹᱭᱟᱜ ᱢᱟᱞᱟ ᱢᱩᱫᱟᱹᱢ᱾ ᱱᱚᱣᱟ ᱢᱟ ᱢᱤᱫᱴᱟᱝ ᱯᱷᱤᱞᱢ ᱛᱟᱦᱮᱸ ᱠᱟᱱᱟ ᱟᱹᱰᱤ ᱫᱤᱱ ᱨᱮ, ᱴᱷᱤᱠ ᱜᱮᱭᱟ? ᱢᱟᱞᱟ ᱢᱩᱫᱟᱹᱢ᱾ ᱟᱪᱪᱷᱟ, ᱵᱮᱱᱟᱣ ᱦᱩᱭᱩᱜᱼᱟ᱾ ᱢᱟᱫᱷᱚ ᱦᱟᱸᱥᱫᱟ, ᱵᱮᱥ ᱫᱟ, ᱱᱮᱠᱥᱴ ᱥᱟᱱᱰᱮ ᱨᱮ ᱯᱷᱩᱴᱵᱚᱞ ᱠᱚᱢᱮᱰᱤ ᱵᱷᱤᱰᱤᱭᱳ ᱵᱮᱱᱟᱣ ᱵᱤᱱ ᱥᱮ, ᱯᱷᱩᱴᱵᱚᱞ ᱠᱚᱢᱮᱰᱤ, ᱯᱷᱩᱴᱵᱚᱞ ᱤᱫᱤ ᱠᱟᱛᱮ, ᱱᱮᱠᱥᱴ ᱥᱟᱱᱰᱮ ᱨᱮ, ᱴᱷᱤᱠ ᱜᱮᱭᱟ, ᱧᱮᱞ ᱦᱩᱭᱩᱜᱼᱟ᱾ ᱦᱳᱭ᱾ ᱵᱟᱥᱠᱮ ᱵᱟᱹᱵᱩ, ᱫᱟᱫᱟ, ᱱᱮᱛᱟᱨ ᱢᱟ ᱟᱹᱰᱤ ᱦᱮᱱᱰᱥᱚᱢ ᱜᱮᱢ ᱧᱮᱞᱚᱜ ᱠᱟᱱ ᱫᱚ, ᱪᱮᱫ ᱠᱚᱢ ᱡᱚᱢᱮᱜᱼᱟ? ᱪᱮᱫ ᱠᱚᱢ ᱞᱟᱜᱟᱣᱮᱜᱼᱟ ᱥᱮ ᱪᱮᱫ? ᱵᱟᱥᱠᱮ ᱵᱟᱹᱵᱩ, ᱦᱮᱱᱰᱥᱚᱢ ᱜᱤᱧ ᱧᱮᱞᱚᱜ ᱠᱟᱱᱟ, ᱩᱠᱩᱨ ᱤᱧ ᱢᱟ ᱵᱟᱹᱧ ᱵᱩᱡᱷᱟᱹᱜ ᱠᱟᱱᱟ ᱦᱮᱱᱰᱥᱚᱢ ᱞᱮᱠᱟ ᱜᱮ᱾ ᱟᱫᱚᱧ ᱢᱩᱰᱨᱟᱹ ᱵᱟᱲᱟ ᱟᱠᱟᱱ ᱛᱮ ᱠᱟᱹᱴᱤᱡ ᱦᱮᱱᱰᱥᱚᱢ ᱠᱚ ᱧᱮᱞᱤᱧ ᱠᱟᱱᱟ᱾ ᱟᱪᱪᱷᱟ, ᱟᱪᱪᱷᱟ, ᱢᱤᱨᱩ ᱵᱟᱦᱟ ᱚᱯᱷᱤᱥᱤᱭᱟᱞ, ᱟᱹᱰᱤ ᱱᱟᱯᱟᱭ ᱫᱟᱫᱟ ᱟᱨ ᱦᱤᱞᱤ᱾ ᱫᱚᱭᱟᱜ ᱠᱚᱢᱮᱰᱤ ᱯᱟᱲᱦᱟᱣ ᱞᱟᱹᱜᱤᱫ ᱛᱮ ᱱᱚᱣᱟ ᱫᱚ ᱤᱧᱟᱹᱜ ᱨᱤᱭᱮᱞ ᱠᱟᱹᱦᱱᱤ ᱛᱟᱦᱮᱸ ᱠᱟᱱᱟ᱾ ᱫᱚᱥᱟᱨ ᱥᱟᱯᱲᱟᱣ ᱵᱟᱹᱦᱩ ᱠᱩᱲᱤᱭᱟᱜ ᱫᱷᱟᱫᱽᱨᱟ ᱜᱟᱹᱰᱤ ᱨᱮ ᱵᱷᱟᱲᱟ ᱰᱟᱭᱵᱷᱟᱨ, ᱵᱮᱝᱜᱟᱞᱳᱨ ᱠᱷᱚᱱ ᱠᱤᱱ ᱞᱟᱹᱭ᱾ ᱟᱹᱰᱤ ᱟᱹᱰᱤ ᱥᱟᱨᱦᱟᱣ᱾ ᱠᱩᱲᱤᱭᱟᱜ ᱫᱷᱟᱫᱽᱨᱟ ᱜᱟᱹᱰᱤ ᱨᱮ? ᱵᱷᱟᱲᱟ ᱰᱟᱭᱵᱷᱟᱨ᱾ ᱟᱪᱪᱷᱟ, ᱵᱤᱠᱨᱚᱢ ᱢᱩᱨᱢᱩ ᱤᱭᱩᱴᱩᱵᱽ ᱪᱮᱱᱮᱞ, ᱨᱚᱪᱚᱱ ᱮᱱᱟ ᱜᱚᱢᱦᱟ ᱜᱟᱢᱪᱩᱞ ᱨᱮ, ᱜᱷᱟᱢᱟ ᱜᱩᱞᱟᱹ ᱨᱮ, ᱱᱚᱣᱟ ᱠᱚᱢᱮᱰᱤ ᱵᱮᱱᱟᱣ ᱵᱤᱱ ᱥᱮ᱾ ᱢᱟᱲᱟᱝ ᱫᱷᱟᱣ ᱵᱟᱹᱲᱤᱡ ᱵᱷᱮᱡᱟ ᱵᱟᱹᱞᱤᱧ ᱵᱷᱮᱡᱟ ᱫᱟᱲᱮᱭᱟᱜᱼᱟ, ᱥᱚᱨᱤ, ᱥᱚᱨᱤ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ, ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱫᱼᱟ᱾ ᱱᱚᱣᱟ ᱪᱮᱛᱟᱱ ᱨᱮ ᱦᱟᱸᱜ ᱞᱤᱧ ᱵᱮᱱᱟᱣᱟ᱾ ᱟᱹᱞᱤᱧ ᱜᱮ ᱥᱟᱨᱚᱥ ᱠᱚᱬᱟ ᱠᱷᱚᱱ, ᱯᱩᱠᱩᱨᱤᱭᱟᱹ ᱠᱷᱚᱱ᱾ ᱢᱟ ᱛᱚᱵᱮ ᱡᱚᱦᱟᱨ ᱜᱮ᱾ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱥᱚᱱᱟᱛᱚᱱ ᱢᱩᱨᱢᱩ, ᱟᱹᱰᱤ ᱢᱚᱡᱽ ᱜᱮ ᱵᱩᱡᱷᱟᱹᱣ ᱮᱱᱟ᱾ ᱛᱮᱦᱮᱧ ᱫᱚ ᱥᱚᱸᱰᱮ ᱛᱮᱞᱟ ᱵᱮᱥ ᱫᱟ᱾ ᱟᱹᱰᱤ ᱟᱹᱰᱤ ᱥᱟᱨᱦᱟᱣ ᱟᱹᱞᱤᱧ ᱯᱟᱦᱴᱟ ᱠᱷᱚᱱ᱾ ᱵᱟᱯᱩᱱ ᱢᱩᱨᱢᱩ, ᱵᱟᱦᱟᱫᱩᱨ ᱫᱟ, ᱟᱹᱰᱤ ᱟᱹᱰᱤ ᱥᱟᱨᱦᱟᱣ ᱠᱚᱢᱮᱱᱴ ᱯᱟᱲᱦᱟᱣ ᱞᱟᱹᱜᱤᱫ᱾ ᱵᱟᱦᱟᱫᱩᱨ ᱫᱟ, ᱱᱚᱣᱟ ᱴᱟᱭᱴᱮᱞ ᱛᱮ ᱵᱮᱱᱟᱣ ᱵᱤᱱ ᱥᱮ ᱯᱟᱨᱴ 1᱾ ᱠᱩᱲᱤ ᱫᱚ ᱛᱤᱱᱟᱹᱜ ᱜᱮᱢ ᱢᱟᱜ ᱟᱭ, ᱤᱱᱟᱹ ᱜᱮ ᱞᱟᱥᱮᱨᱚᱜ ᱟᱭ᱾ ᱟᱪᱪᱷᱟ, ᱮᱨᱟ ᱡᱩᱫᱤᱢ ᱨᱚᱦᱮᱫ ᱮᱭᱟᱢ, ᱚᱱᱟ ᱜᱮ ᱥᱤᱵᱤᱞ ᱞᱟᱹᱭ ᱢᱮ᱾ ᱯᱟᱨᱴ 2᱾ ᱩᱫᱽᱢᱟᱹ ᱥᱚᱸᱰᱚ, ᱵᱟᱯᱩᱱ ᱢᱩᱨᱢᱩ, ᱰᱤᱥᱴ ᱵᱟᱞᱮᱥᱚᱨ, ᱯᱳᱥᱴ ᱱᱟᱨᱟᱭᱚᱱᱯᱩᱨ, ᱟᱹᱛᱩ ᱵᱩᱨᱩ ᱠᱚᱪᱟ ᱱᱤᱲᱜᱩᱞᱤ, ᱞᱟᱛᱟᱨ ᱨᱮ ᱟᱹᱛᱩ ᱫᱚ ᱛᱟᱹᱨᱱᱤ᱾ ᱟᱹᱰᱤ ᱟᱹᱰᱤ ᱥᱟᱨᱦᱟᱣ᱾ ᱚᱥᱳᱠ ᱮᱪᱟᱨ, ᱵᱮᱥ ᱫᱟᱫᱟ, ᱟᱹᱛᱩ ᱵᱟᱹᱦᱩ ᱠᱩᱲᱤ ᱠᱟᱛᱷᱟ ᱫᱚ ᱛᱤᱱᱟᱹᱜ ᱯᱟᱨᱴ ᱵᱤᱱ ᱵᱮᱱᱟᱣ ᱛᱮ? ᱟᱪᱪᱷᱟ, ᱪᱟᱹᱞᱩ ᱟᱠᱟᱱ ᱜᱮᱭᱟ ᱦᱟᱸᱜ, ᱟᱹᱣᱨᱤ ᱵᱚᱱᱫᱚᱜᱼᱟ᱾ ᱦᱳᱭ᱾ ᱟᱪᱪᱷᱟ, ᱵᱟᱦᱟᱫᱩᱨ ᱜᱚᱢᱠᱮ, ᱥᱟᱱᱛᱟᱲᱤ ᱵᱨᱳ ᱤᱫᱤ ᱠᱟᱛᱮ ᱪᱮᱫ ᱵᱤᱱ ᱢᱮᱱᱟ? ᱟᱪᱪᱷᱟ, ᱵᱷᱤᱢᱚ ᱥᱚᱨᱮᱱ, ᱥᱟᱱᱛᱟᱲᱤ ᱵᱨᱳ ᱤᱫᱤ ᱠᱟᱛᱮ ᱫᱚ ᱪᱮᱫ ᱦᱚᱸ ᱵᱟᱹᱞᱤᱧ ᱢᱮᱱᱟ ᱟᱹᱞᱤᱧ ᱫᱚ ᱦᱟᱸᱜ, ᱚᱱᱟ ᱢᱟ ᱪᱮᱫ ᱠᱚ ᱦᱩᱭᱩᱜ ᱠᱟᱛᱷᱟ ᱦᱩᱭᱩᱜ ᱠᱟᱱ ᱜᱮᱭᱟ ᱦᱟᱸᱜ, ᱥᱴᱮᱯ ᱠᱚᱢᱟ ᱦᱟᱛᱟᱣ ᱵᱟᱲᱟ ᱦᱩᱭᱩᱜ ᱠᱟᱱ ᱜᱮᱭᱟ, ᱚᱱᱟ ᱤᱫᱤ ᱠᱟᱛᱮ ᱵᱟᱹᱲᱛᱤ ᱠᱟᱛᱷᱟ ᱢᱮᱱ ᱨᱮᱱᱟᱜ ᱪᱮᱫ ᱦᱚᱸ ᱵᱟᱹᱱᱩᱜᱼᱟ᱾ ᱟᱨ ᱛᱮᱦᱮᱧ ᱥᱚᱱᱰᱮ ᱠᱟᱱᱟ, ᱛᱮᱦᱮᱧ ᱦᱚᱸ ᱞᱮ ᱪᱟᱞᱟᱜ ᱠᱟᱱᱟ, ᱱᱚᱜᱼᱚᱭ ᱦᱟᱸᱜ 10 ᱵᱟᱡᱮ ᱞᱮ ᱪᱟᱞᱟᱜ ᱠᱟᱱᱟ ᱟᱠᱚ ᱟᱹᱛᱩ ᱛᱮ, ᱢᱤᱫᱴᱟᱝ ᱵᱤᱪᱟᱹᱨ ᱦᱮᱱᱟᱜᱼᱟ, ᱢᱟᱹᱡᱷᱤ ᱯᱟᱨᱜᱟᱱᱟ ᱢᱚᱦᱚᱞ ᱜᱚᱴᱟ ᱵᱷᱟᱨᱚᱛ ᱫᱤᱥᱚᱢ ᱨᱮᱱ ᱠᱚ ᱦᱤᱡᱩᱜ ᱠᱟᱱᱟ, ᱳᱭᱮᱥᱴ ᱵᱮᱝᱜᱚᱞ, ᱡᱷᱟᱲᱠᱷᱚᱸᱰ, ᱩᱲᱤᱥᱥᱟ ᱠᱚᱨᱮ ᱠᱷᱚᱡ ᱠᱚ ᱦᱟᱸᱜ ᱠᱚ ᱡᱟᱣᱨᱟ ᱟᱠᱟᱱᱟ, ᱚᱸᱰᱮ ᱦᱟᱸᱜ ᱠᱚ ᱵᱤᱪᱟᱹᱨ ᱢᱮᱱᱟᱜᱼᱟ, ᱩᱱᱤ ᱥᱮᱴᱮᱨᱚᱜ ᱠᱟᱱᱟᱭ ᱥᱮ ᱵᱟᱝ ᱚᱱᱟ ᱧᱮᱞ ᱨᱮᱱᱟᱜ ᱵᱟᱹᱠᱤ ᱢᱮᱱᱟᱜᱼᱟ, ᱪᱮᱫ ᱪᱤᱠᱟᱹᱜ ᱠᱟᱱᱟ᱾ ᱟᱪᱪᱷᱟ, ᱱᱚᱰᱮ ᱦᱟᱸᱜ ᱚᱞ ᱟᱠᱟᱱᱟ, ᱦᱟᱸᱥᱫᱟ ᱪᱮᱫ ᱪᱚᱝ, ᱦᱳᱭ, ᱦᱟᱸᱥᱫᱟ ᱯᱩᱨᱩᱫᱷᱩᱞ᱾ ᱵᱮᱥ ᱫᱟᱫᱟ, ᱥᱟᱹᱜᱩᱱ ᱛᱤᱠᱤᱱ ᱟᱹᱪᱩᱨ᱾ ᱟᱹᱞᱤᱧᱟᱜ ᱴᱟᱭᱴᱮᱞ ᱨᱮᱱᱟᱜ ᱠᱚᱢᱮᱰᱤ ᱢᱤᱫᱴᱟᱝ ᱵᱮᱱᱟᱣ ᱵᱤᱱ ᱥᱮ᱾ ᱴᱟᱭᱴᱮᱞ ᱫᱚ ᱫᱩᱞᱟᱹᱲ ᱫᱚ ᱨᱟᱜᱮᱫ ᱫᱚᱦᱚᱱ ᱴᱟᱺᱰᱤ ᱨᱮ, ᱫᱩᱞᱟᱹᱲ ᱫᱚ ᱨᱟᱜᱮᱫ ᱫᱚᱦᱚᱱ ᱴᱟᱺᱰᱤ ᱨᱮ᱾ ᱴᱷᱤᱠ ᱜᱮᱭᱟ, ᱵᱮᱱᱟᱣ ᱦᱩᱭᱩᱜᱼᱟ᱾ ᱦᱳᱭ᱾ ᱟᱪᱪᱷᱟ, ᱥᱤᱢᱟᱞ ᱥᱚᱨᱮᱱ, ᱥᱟᱱᱛᱟᱲᱤ ᱥᱟᱭᱨᱤ official, super funny video ᱫᱟᱫᱟ, ᱟᱹᱰᱤ ᱟᱹᱰᱤ ᱥᱟᱨᱦᱟᱣ᱾ ᱢᱟᱨᱰᱤ ᱜᱳᱥᱴᱤ ᱚᱯᱷᱤᱥᱤᱭᱟᱞ, ᱫᱟᱫᱟ ᱱᱤᱭᱩ ᱞᱩᱠ ᱨᱮ ᱟᱹᱰᱤ ᱢᱚᱡᱽ ᱵᱤᱱ ᱧᱮᱞᱚᱜ ᱠᱟᱱᱟ᱾ ᱱᱤᱭᱩ ᱞᱩᱠ ᱫᱚ ᱱᱚᱜᱼᱚᱭ ᱱᱟ ᱱᱤᱭᱩ ᱞᱩᱠ᱾ ᱮ ᱵᱟᱯ ᱨᱮ᱾ ᱟᱞᱚᱢ ᱟᱹᱲᱤᱥᱚᱜᱼᱟ, ᱟᱞᱚᱢ ᱟᱹᱲᱤᱥᱚᱜᱼᱟ᱾ ᱟᱪᱪᱷᱟ, ᱥᱤᱵᱫᱷᱚᱱ ᱦᱮᱢᱵᱨᱚᱢ, ᱵᱟᱦᱟᱫᱩᱨ ᱫᱟᱫᱟ, ᱟᱹᱵᱤᱱᱟᱜ ᱠᱚᱢᱮᱰᱤ ᱧᱮᱞᱛᱮ ᱟᱹᱰᱤ ᱢᱚᱡᱽ ᱜᱤᱧ ᱟᱹᱭᱠᱟᱹᱣ ᱮᱫᱟ᱾ ᱧᱩᱛᱩᱢ ᱥᱨᱤ ᱥᱤᱵᱫᱷᱚᱱ ᱦᱮᱢᱵᱨᱚᱢ, ᱟᱥᱟᱢ ᱯᱚᱱᱚᱛ ᱠᱷᱚᱱ, ᱟᱥᱟᱢ ᱠᱷᱚᱱ ᱠᱤᱱ ᱞᱟᱹᱭᱮᱫᱼᱟ᱾ ᱟᱹᱰᱤ ᱟᱹᱰᱤ ᱥᱟᱨᱦᱟᱣ, ᱟᱥᱟᱢ ᱠᱷᱚᱱ ᱵᱤᱱ ᱞᱟᱹᱭᱮᱫᱼᱟ᱾ ᱟᱪᱪᱷᱟ, ᱴᱷᱤᱠ ᱜᱮᱭᱟ ᱛᱚᱵᱮ, ᱜᱟᱛᱮ ᱠᱚ, ᱛᱮᱦᱮᱧᱟᱜ ᱵᱷᱤᱰᱤᱭᱳ ᱫᱚ ᱦᱟᱸᱜ, ᱱᱚᱣᱟ ᱠᱚᱢᱮᱱᱴ ᱯᱟᱲᱦᱟᱣ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱵᱟᱹᱲᱛᱤ ᱵᱟᱹᱞᱤᱧ ᱯᱟᱲᱦᱟᱣᱮᱫᱼᱟ, ᱪᱮᱫᱟᱜ ᱥᱮ ᱚᱠᱛᱚ ᱵᱟᱹᱱᱩᱜ ᱠᱟᱜᱼᱟ᱾ ᱱᱤᱛᱚᱜ ᱦᱟᱸᱜ ᱪᱟᱞᱟᱣ ᱦᱩᱭᱩᱜ ᱞᱟᱹᱜᱤᱫᱼᱟ ᱩᱱᱠᱩ ᱥᱟᱱᱛᱟᱲᱤ ᱵᱨᱳ ᱛᱟᱠᱚ ᱟᱹᱛᱩ, ᱢᱤᱴᱤᱝ ᱦᱮᱱᱟᱜ ᱠᱟᱜᱼᱟ, ᱵᱤᱪᱟᱹᱨ ᱢᱮᱱᱟᱜ ᱠᱟᱜᱼᱟ᱾ ᱟᱞᱮ ᱯᱟᱦᱴᱟ ᱠᱷᱚᱱ ᱠᱚ ᱡᱟᱣᱨᱟ ᱵᱟᱲᱟ ᱟᱠᱟᱱᱟ, ᱚᱱᱟ ᱠᱷᱟᱹᱛᱤᱨ ᱦᱟᱸᱜ ᱟᱹᱞᱤᱧ ᱮᱠᱞᱟ ᱞᱤᱧ ᱪᱟᱞᱟᱜ ᱠᱟᱱᱟ᱾ ᱥᱟᱶᱛᱮ ᱢᱟᱹᱡᱷᱤ ᱯᱟᱨᱜᱟᱱᱟ ᱠᱚ ᱟᱹᱰᱤ ᱜᱟᱱ ᱱᱚᱛᱮ ᱠᱷᱚᱱ ᱠᱚ ᱪᱟᱞᱟᱜ ᱠᱟᱱᱟ, ᱮᱴᱟᱜ ᱠᱚᱨᱮᱱ ᱦᱚᱸᱠᱚ ᱦᱤᱡᱩᱜ ᱠᱟᱱᱟ᱾ ᱚᱱᱟ ᱠᱷᱟᱹᱛᱤᱨ ᱛᱮᱦᱮᱧ ᱫᱚ ᱦᱟᱸᱜ ᱚᱠᱛᱚ ᱵᱟᱹᱱᱩᱜ ᱠᱟᱜᱼᱟ᱾ ᱱᱤᱱᱟᱹᱜ ᱜᱮ ᱦᱟᱸᱜ ᱡᱟᱦᱟᱸ ᱞᱤᱧ ᱯᱟᱲᱦᱟᱣ ᱠᱟᱜᱼᱟ, ᱤᱱᱟᱹ ᱨᱮᱜᱮ ᱨᱟᱹᱥᱠᱟᱹ ᱠᱚᱜ ᱛᱟᱵᱚᱱ ᱯᱮ᱾ ᱦᱳᱭ᱾ ᱥᱮ ᱪᱮᱫ? ᱢᱟ ᱮᱱᱠᱷᱟᱱ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾ ᱡᱚᱦᱟᱨ᱾